ᱡᱮᱞᱟ ᱵᱤᱫᱷᱟᱱ ᱥᱚᱵᱷᱟ ᱥᱚᱵᱥᱮ ᱵᱚᱲᱚ ᱜᱨᱟᱢ ᱥᱚᱵᱷᱟ᱾ ᱦᱚᱠ ᱟᱹᱭᱫᱟᱹᱨ ᱵᱚᱱ ᱦᱟᱛᱟᱣᱟ᱾ ᱟᱫᱚ ᱵᱟᱵᱚᱱ ᱵᱟᱛᱟᱣᱟ᱾ ᱦᱚᱠ ᱟᱹᱭᱫᱟᱹᱨ ᱵᱚᱱ ᱦᱟᱛᱟᱣᱟ᱾ ᱦᱚᱠ ᱟᱹᱭᱫᱟᱹᱨ ᱵᱚᱱ ᱦᱟᱛᱟᱣᱟ᱾ ᱢᱟᱨᱟᱝ ᱵᱩᱨᱩ ᱡᱤᱛᱠᱟᱹᱨ᱾ ᱢᱟᱨᱟᱝ ᱵᱩᱨᱩ ᱡᱤᱛᱠᱟᱹᱨ᱾ ᱡᱟᱦᱮᱨ ᱟᱭᱳ ᱥᱟᱹᱨᱤ ᱞᱳ᱾ ᱡᱟᱦᱮᱨ ᱟᱭᱳ ᱥᱟᱹᱨᱤ ᱞᱳ᱾ ᱥᱤᱫᱩ ᱟᱡᱚᱫᱤᱭᱟᱹ ᱵᱩᱨᱩ ᱵᱟᱢᱱᱤ ᱡᱷᱟᱨᱱᱟ ᱞᱟᱹᱭᱛᱮ ᱨᱟᱯᱟᱪᱟᱜ ᱫᱚ ᱪᱟᱞᱟᱜ ᱠᱟᱱ ᱜᱮᱭᱟ᱾ ᱯᱟᱨᱚᱢᱮᱱ 1 ᱰᱤᱥᱮᱢᱵᱚᱨ ᱵᱟᱢᱱᱤ ᱡᱷᱟᱨᱱᱟ ᱴᱩᱨᱤᱥᱴ ᱥᱯᱚᱴ ᱡᱷᱤᱡ ᱥᱟᱹᱜᱩᱱ ᱮᱱᱟ᱾ ᱡᱷᱤᱡ ᱥᱟᱶ ᱥᱟᱶᱛᱮ ᱵᱮᱵᱽᱥᱟ ᱵᱟᱹᱱᱤᱡᱽ ᱞᱟᱹᱜᱤᱫ ᱫᱤᱠᱩ ᱦᱚᱯᱚᱱ ᱟᱯᱟᱱ ᱫᱟᱲᱮᱛᱮ ᱡᱟᱭᱜᱟ ᱫᱚᱠᱷᱚᱞ ᱠᱚ ᱠᱩᱨᱩᱢᱩᱴᱩ ᱞᱮᱫᱟ᱾ ᱢᱮᱱᱠᱷᱟᱱ ᱟᱡᱚᱫᱤᱭᱟᱹ ᱵᱩᱨᱩ ᱪᱚᱴᱨᱮ ᱥᱟᱱᱛᱟᱲ ᱦᱚᱯᱚᱱ ᱠᱚ ᱢᱤᱫ ᱡᱩᱢᱤᱫ ᱠᱟᱛᱮ ᱩᱱᱠᱩ ᱚᱸᱰᱮ ᱠᱷᱚᱱ ᱠᱚ ᱞᱟᱜᱟ ᱠᱮᱫ ᱠᱚᱣᱟ᱾ ᱪᱚᱞᱚ ᱮᱱᱠᱷᱟᱱ ᱚᱸᱰᱮᱱᱟᱜ ᱡᱷᱟᱞᱟᱠ ᱵᱚᱱ ᱧᱮᱞ ᱞᱮᱜᱮ᱾ ᱟᱞᱮ ᱱᱚᱰᱮ ᱠᱷᱚᱱᱟᱜ ᱫᱚ ᱵᱟᱞᱮ, ᱱᱚᱣᱟ ᱴᱷᱮᱱ ᱠᱷᱚᱱ ᱫᱚ ᱟᱞᱮ ᱫᱚ ᱵᱟᱞᱮ ᱟᱲᱟᱜ᱾ ᱡᱩᱫᱤ ᱟᱠᱚ ᱡᱩᱫᱽᱫᱷᱚ ᱠᱚ ᱞᱟᱜᱟᱣᱟ, ᱟᱞᱮ ᱫᱚ ᱱᱚᱝᱠᱟ ᱜᱮᱞᱮ ᱛᱟᱯᱟᱢ᱾ ᱵᱟᱝ, ᱡᱩᱫᱤ ᱱᱚᱣᱟ ᱠᱟᱛᱷᱟ ᱵᱟᱝ ᱦᱩᱭᱩᱜᱼᱟ, ᱟᱪᱪᱷᱟ, ᱱᱤᱛᱚᱜ ᱡᱟᱦᱟᱸ ᱱᱚᱜᱼᱚ ᱱᱟ ᱠᱚᱨᱮ ᱫᱚᱠᱟᱱ ᱢᱮᱱᱟᱜ ᱟᱠᱟᱫᱟ, ᱦᱮᱸ ᱥᱮ, ᱱᱚᱣᱟ ᱠᱚᱨᱮ ᱫᱚ ᱪᱷᱟᱹᱛᱤᱠ ᱡᱟᱹᱛᱤ ᱢᱮᱥᱟ ᱢᱮᱱᱟᱜ ᱠᱚᱣᱟ ᱥᱮ ᱮᱠᱮᱱ ᱥᱟᱱᱛᱟᱲ ᱠᱚ ᱵᱟᱝᱜᱮ, ᱱᱚᱣᱟ ᱠᱚᱨᱮ ᱫᱚ ᱥᱩᱫᱷᱩ ᱥᱟᱱᱛᱟᱲ ᱜᱮ ᱢᱮᱱᱟᱜ ᱟᱠᱟᱫ ᱠᱚᱣᱟ᱾ ᱟᱪᱪᱷᱟ, ᱟᱨ ᱟᱯᱮ ᱫᱚ ᱚᱠᱟ ᱠᱚ ᱟᱹᱛᱩ ᱨᱤᱱ ᱠᱟᱱᱟ ᱯᱮ? ᱟᱞᱮ ᱫᱚ ᱵᱟᱸᱫᱷ ᱜᱷᱩᱴᱩ, ᱵᱟᱲᱣᱟ ᱡᱟᱨᱟ, ᱫᱩᱞᱜᱩ ᱵᱮᱲᱟ ᱟᱹᱛᱩ ᱨᱮᱱ ᱠᱟᱱᱟ᱾ ᱟᱞᱮ ᱯᱮᱭᱟ ᱟᱹᱛᱩ ᱨᱮᱱ ᱜᱮ ᱢᱮᱱᱟᱜ ᱟᱠᱟᱫ ᱞᱮᱭᱟ᱾ ᱟᱪᱪᱷᱟ, ᱟᱪᱪᱷᱟ, ᱟᱪᱪᱷᱟ᱾ ᱛᱟᱦᱞᱮ ᱱᱤᱛᱚᱜ ᱫᱚ ᱵᱷᱤᱛᱤᱨ ᱨᱮᱫᱚ ᱫᱚᱠᱟᱱ ᱫᱚ ᱵᱟᱝ ᱯᱮ ᱫᱩᱲᱩᱵ ᱵᱟᱞᱮ ᱫᱩᱲᱩᱵ ᱦᱚᱪᱚ ᱟᱠᱚᱣᱟ᱾ ᱟᱨ ᱩᱱᱠᱩ ᱵᱟᱨᱭᱟ ᱨᱮᱱ ᱫᱤᱠᱩ ᱫᱚ, ᱩᱱᱠᱩ ᱦᱚᱸ ᱵᱟᱝᱞᱮ ᱫᱩᱲᱩᱵ ᱦᱚᱪᱚ ᱟᱠᱚᱣᱟ, ᱟᱨ ᱮᱴᱟᱜ ᱦᱚᱲ ᱦᱚᱸ ᱵᱟᱞᱮ ᱫᱤᱠᱩ ᱦᱚᱪᱚ, ᱫᱤᱠᱩ ᱢᱮᱛᱟᱜ ᱫᱚ ᱵᱟᱝ ᱜᱮᱞᱮ ᱫᱩᱲᱩᱵ ᱦᱚᱪᱚ ᱟᱠᱚᱣᱟ ᱱᱚᱣᱟ ᱟᱞᱮᱭᱟᱜ ᱮᱞᱟᱠᱟ ᱨᱮᱫᱚ᱾ ᱟᱪᱪᱷᱟ, ᱟᱪᱪᱷᱟ, ᱟᱪᱪᱷᱟ᱾ ᱟᱹᱰᱤ ᱟᱹᱰᱤ ᱥᱟᱨᱦᱟᱣ᱾ ᱟᱵᱤᱱᱟᱜ ᱩᱯᱨᱩᱢ? ᱢᱚᱦᱮᱥᱣᱚᱨᱤ ᱦᱟᱸᱥᱫᱟ᱾ ᱟᱹᱛᱩ? ᱵᱟᱲᱣᱟ ᱡᱟᱨᱟ᱾ ᱟᱵᱤᱱᱟᱜ ᱧᱩᱛᱩᱢ? ᱵᱷᱟᱨᱚᱛᱤ ᱴᱩᱰᱩ᱾ ᱵᱷᱟᱨᱚᱛᱤ ᱴᱩᱰᱩ᱾ ᱟᱹᱛᱩ? ᱵᱟᱲᱣᱟ ᱡᱟᱨᱟ᱾ ᱟᱪᱪᱷᱟ, ᱱᱚᱜᱼᱚᱭ ᱡᱮ ᱩᱲᱤᱥᱥᱟ ᱯᱚᱱᱚᱛ ᱢᱚᱭᱩᱨᱵᱷᱚᱸᱡᱽ ᱡᱮᱞᱟ ᱠᱚᱨᱚᱧᱡᱤᱭᱟᱹ ᱯᱷᱚᱨᱮᱥᱴ ᱨᱮᱧᱡᱽ ᱴᱷᱟᱠᱩᱨᱢᱩᱱᱰᱟᱹ ᱨᱮ 26 ᱜᱚᱴᱟᱝ ᱵᱤᱨ ᱦᱟᱹᱛᱤ ᱯᱩᱱ ᱜᱚᱴᱟᱝ ᱟᱹᱛᱩ ᱨᱮᱭᱟᱜ ᱪᱟᱥ ᱦᱩᱲᱩ ᱠᱚ ᱡᱚᱢ ᱪᱟᱵᱟ ᱠᱮᱫᱟ᱾ ᱮᱠᱮᱱ ᱱᱮᱥ ᱢᱚᱛᱚ ᱫᱚ ᱵᱟᱝ, ᱥᱮᱨᱢᱟ ᱠᱮ ᱥᱮᱨᱢᱟ ᱵᱤᱨ ᱦᱟᱹᱛᱤ ᱦᱚᱛᱮᱛᱮ ᱟᱵᱟᱫ ᱱᱚᱥᱴᱚᱜ ᱨᱮᱦᱚᱸ ᱥᱚᱨᱠᱟᱨ ᱯᱟᱦᱴᱟ ᱠᱷᱚᱱ ᱡᱟᱦᱟᱱ ᱜᱚᱲᱚ ᱫᱚ ᱛᱤᱥ ᱦᱚᱸ ᱵᱟᱝ ᱠᱚ ᱧᱟᱢᱟ᱾ ᱚᱸᱰᱮᱱ ᱮᱢᱮᱞᱮ ᱵᱟᱥᱚᱛᱤ ᱦᱮᱢᱵᱨᱚᱢ ᱥᱟᱶ ᱯᱷᱳᱱ ᱛᱮ ᱡᱳᱜᱟᱡᱳᱜᱽ ᱨᱮᱭᱟᱜ ᱠᱚ ᱞᱮᱜᱟ ᱞᱮᱫ ᱨᱮᱦᱚᱸ ᱮᱢᱮᱞᱮ ᱫᱚ ᱯᱷᱳᱱ ᱜᱮ ᱵᱟᱭ ᱨᱤᱥᱤᱵᱷ ᱞᱮᱫᱟ᱾ ᱜᱚᱢᱠᱮ, ᱩᱯᱨᱩᱢ ᱛᱟᱹᱵᱤᱱ ᱞᱟᱹᱭ ᱵᱤᱱ᱾ ᱟᱹᱞᱤᱧᱟᱜ ᱧᱩᱛᱩᱢ ᱫᱚ ᱯᱟᱞᱩᱨᱟᱢ ᱵᱟᱥᱠᱮ᱾ ᱟᱪᱪᱷᱟ, ᱦᱚᱞᱟ ᱛᱤᱱ ᱵᱮᱲᱟ ᱱᱚᱰᱮ ᱠᱚ ᱡᱚᱢ ᱟᱠᱟᱜᱼᱟ? ᱦᱚᱞᱟ ᱡᱚᱢ ᱠᱮᱜᱼᱟ ᱠᱚ ᱤᱱᱠᱟᱹᱛᱮ 3:30 ᱥᱚᱢᱚᱭ ᱠᱚ ᱟᱬᱜᱚ ᱞᱮᱱᱟ, ᱟᱬᱜᱟᱛ ᱨᱮᱜᱮ ᱠᱚ ᱟᱬᱜᱚ ᱞᱮᱱᱟ᱾ ᱱᱚᱰᱮ ᱵᱟᱹᱫᱽ ᱴᱟᱺᱰᱤ ᱨᱮ ᱦᱚᱲ ᱯᱮ ᱛᱟᱦᱮᱸ ᱠᱟᱱᱟ ᱥᱮ ᱵᱟᱝ? ᱛᱟᱦᱮᱸ ᱠᱟᱱ ᱜᱮᱭᱟᱞᱮ᱾ ᱵᱟᱠᱚ ᱵᱚᱛᱚᱨᱟᱫ ᱯᱮᱭᱟ ᱟᱯᱮ ᱫᱚ? ᱟᱞᱮ ᱢᱟᱞᱮ ᱦᱮᱡ ᱦᱮᱡ ᱵᱟᱲᱟ ᱠᱮᱫ ᱠᱚ, ᱰᱟᱹᱝᱨᱤ ᱜᱩᱯᱤ ᱠᱚᱠᱚ ᱛᱟᱦᱮᱸ ᱠᱟᱱ ᱜᱮᱭᱟ, ᱮᱱ ᱨᱮᱦᱚᱸ ᱩᱱᱠᱩ ᱦᱚᱸ ᱵᱚᱛᱚᱨ ᱛᱮᱠᱚ ᱞᱟᱜᱟ ᱥᱟᱦᱟ ᱠᱮᱫ ᱠᱚᱣᱟ᱾ ᱩᱱᱟᱹᱜ ᱴᱤ ᱟᱬᱜᱚᱱ ᱵᱤᱫᱟᱹᱞ ᱛᱮᱫᱚ ᱱᱚᱣᱟ ᱥᱩᱨ ᱜᱮ ᱡᱚᱛᱚ ᱦᱚᱲ ᱧᱮᱞ ᱛᱮᱜᱮ ᱛᱮᱠᱚ ᱵᱚᱛᱚᱨ ᱮᱱᱟ ᱟᱨ ᱠᱚ ᱮᱢ ᱞᱟᱜᱟᱭᱮᱭᱟ᱾ ᱱᱤᱛ ᱫᱷᱟᱹᱨᱤᱡ ᱛᱮ ᱥᱚᱨᱠᱟᱨ ᱯᱟᱦᱴᱟ ᱠᱷᱚᱱ ᱪᱮᱫ ᱜᱚᱲᱚ ᱥᱚᱯᱚᱦᱚᱫ ᱠᱚ ᱧᱟᱢ ᱟᱠᱟᱱᱟ? ᱧᱟᱢ ᱫᱚ ᱚᱱᱠᱟ ᱠᱤᱪᱷᱩ ᱪᱮᱫ ᱦᱚᱸ ᱵᱟᱭ ᱧᱟᱢ ᱟᱠᱟᱱᱟ᱾ ᱟᱠᱚ ᱠᱚ ᱦᱮᱡ ᱟᱠᱟᱱᱟ ᱤᱱᱠᱩᱭᱟᱨᱤ ᱵᱟᱠᱷᱨᱟ, ᱛᱤᱱᱟᱹᱜ ᱠᱷᱚᱭ ᱠᱷᱚᱛᱤ ᱟᱠᱟᱱᱟ ᱢᱮᱱᱛᱮ? ᱤᱱᱠᱩᱭᱟᱨᱤ ᱫᱚ ᱵᱟᱠᱚ ᱦᱮᱡ ᱟᱠᱟᱱᱟ᱾ ᱟᱪᱪᱷᱟ ᱜᱚᱢᱠᱮ, ᱧᱩᱛᱩᱢ ᱛᱟᱹᱵᱤᱱ ᱞᱟᱹᱭ ᱵᱤᱱ᱾ ᱟᱹᱞᱤᱧᱟᱜ ᱧᱩᱛᱩᱢ ᱫᱚ ᱩᱫᱚᱭ ᱦᱟᱸᱥᱫᱟ᱾ ᱟᱪᱪᱷᱟ, ᱦᱚᱞᱟ ᱱᱚᱰᱮ ᱦᱟᱹᱛᱤ ᱛᱤᱱ ᱵᱮᱲᱟ ᱠᱚ ᱦᱮᱡ ᱞᱮᱱᱟ ᱟᱨ ᱛᱤᱱᱟᱹᱜ ᱠᱚ ᱠᱷᱚᱭ ᱠᱷᱚᱛᱤ ᱟᱠᱟᱫᱼᱟ, ᱛᱤᱱᱟᱹᱜ ᱠᱚ ᱡᱚᱢ ᱟᱠᱟᱫᱼᱟ? ᱦᱚᱞᱟ ᱫᱚᱠᱚ ᱦᱮᱡ ᱞᱮᱱᱟ, ᱫᱤᱱᱚ 4ᱴᱟ ᱵᱮᱲᱟ ᱠᱚ ᱟᱬᱜᱚ ᱞᱮᱱᱟ, ᱟᱨ ᱱᱚᱣᱟ ᱵᱟᱹᱫᱽ ᱫᱚ ᱥᱟᱱᱟᱢ ᱱᱚᱜᱼᱚᱭ ᱧᱮᱞᱚᱜ ᱠᱟᱱ ᱜᱮᱭᱟ, ᱡᱚᱛᱚ ᱠᱚ ᱡᱚᱢ ᱪᱟᱵᱟ ᱟᱠᱟᱫ ᱠᱚ᱾ ᱟᱫᱚ ᱟᱪᱪᱷᱟ, ᱠᱷᱚᱭ ᱠᱷᱚᱛᱤ ᱛᱟᱭᱚᱢ ᱥᱚᱨᱠᱟᱨ ᱯᱟᱦᱴᱟ ᱠᱷᱚᱱ ᱪᱮᱫ ᱜᱚᱲᱚ ᱥᱚᱦᱚᱫ ᱧᱟᱢ ᱟᱠᱟᱱᱟ ᱠᱤ? ᱪᱮᱫ ᱜᱚᱲᱚ ᱥᱚᱦᱚᱫ ᱪᱮᱫ ᱦᱚᱸ ᱵᱟᱭ ᱧᱟᱢ ᱟᱠᱟᱱᱟ, ᱦᱮᱡ ᱦᱚᱸ ᱵᱟᱠᱚ ᱦᱮᱡ ᱟᱠᱟᱱᱟ᱾ ᱱᱤᱛ ᱫᱷᱟᱹᱨᱤᱡ ᱛᱮ ᱥᱚᱨᱠᱟᱨᱤ ᱨᱮᱱ ᱚᱫᱷᱤᱠᱟᱨᱤ ᱪᱤᱞᱤ ᱦᱚᱸ ᱵᱟᱠᱚ ᱦᱮᱡ ᱟᱠᱟᱱᱟ? ᱵᱟᱠᱚ ᱦᱮᱡ ᱟᱠᱟᱱᱟ᱾ ᱟᱯᱮ ᱯᱮ ᱡᱟᱱᱟᱣ ᱟᱠᱟᱫᱼᱟ ᱥᱚᱨᱠᱟᱨ ᱴᱷᱮᱱ, ᱯᱷᱚᱨᱮᱥᱴ ᱪᱮ ᱨᱮᱧᱡᱚᱨ ᱴᱷᱮᱱ ᱚᱱᱠᱟ? ᱦᱚᱸ, ᱨᱮᱧᱡᱚᱨ ᱴᱷᱮᱱ ᱫᱚᱞᱮ ᱡᱟᱱᱟᱣ ᱟᱠᱟᱫᱼᱟ ᱞᱮ, ᱮᱱᱦᱚᱸ ᱵᱟᱠᱚ ᱦᱮᱡ ᱟᱠᱟᱱᱟ᱾ ᱡᱟᱦᱟᱸ ᱩᱱᱠᱩ ᱢᱟ ᱧᱤᱫᱟᱹ ᱦᱟᱹᱛᱤ ᱠᱚ ᱞᱟᱜᱟᱭᱮᱫ ᱠᱚᱣᱟ ᱟᱨ ᱥᱮᱛᱟᱜ ᱵᱟᱠᱚ ᱦᱮᱡ ᱞᱮᱱ ᱱᱚᱣᱟ ᱠᱚ ᱤᱱᱠᱩᱭᱟᱨᱤ ᱞᱟᱹᱜᱤᱫ ᱛᱮᱢᱟ᱾ ᱟᱪᱪᱷᱟ, ᱧᱩᱛᱩᱢ ᱛᱟᱹᱵᱤᱱ ᱞᱟᱹᱭ ᱵᱤᱱ ᱥᱮ᱾ ᱪᱷᱤᱛᱟᱹ ᱦᱟᱸᱥᱫᱟ᱾ ᱟᱪᱪᱷᱟ, ᱟᱯᱮ ᱦᱟᱹᱛᱤ ᱠᱚ ᱡᱚᱢ ᱟᱠᱟᱫᱼᱟ? ᱦᱳᱭ, ᱡᱚᱢ ᱟᱠᱟᱫᱼᱟ ᱠᱚ᱾ ᱛᱤᱱᱟᱹᱜ ᱰᱷᱮᱨ ᱠᱚ ᱡᱚᱢ ᱟᱠᱟᱫᱼᱟ? ᱡᱚᱢ ᱟᱠᱟᱫ ᱠᱚ ᱢᱚᱬᱮ ᱛᱩᱨᱩᱭ ᱜᱚᱴᱟᱝ ᱜᱟᱱ ᱵᱟᱹᱫᱽ᱾ ᱩᱱᱟᱹᱜ ᱪᱮᱦᱨᱟ ᱛᱟᱞᱮ ᱦᱩᱭ ᱞᱮᱱᱟ, ᱠᱷᱟᱹᱞᱤ ᱡᱮᱛᱮ ᱢᱟᱰᱟ ᱠᱚ ᱢᱟᱰᱟ ᱠᱮᱜᱼᱟ, ᱡᱚᱢᱟᱜ ᱠᱚ ᱡᱚᱢ ᱠᱮᱜᱼᱟ᱾ ᱮᱨ ᱜᱤᱛᱤᱡ ᱵᱟᱲᱟ ᱞᱮᱜᱼᱟ ᱞᱮ, ᱡᱚᱢ ᱪᱟᱵᱟ ᱠᱮᱜᱼᱟ ᱠᱚ᱾ ᱟᱪᱪᱷᱟ, ᱱᱤᱛ ᱫᱷᱟᱹᱨᱤᱡ ᱛᱮ ᱥᱚᱨᱠᱟᱨ ᱯᱟᱦᱴᱟ ᱠᱷᱚᱱ ᱚᱠᱚᱭ ᱠᱚ ᱦᱮᱡ ᱞᱮᱱᱟ? ᱵᱟᱞᱮ ᱧᱮᱞ ᱟᱠᱟᱫ ᱠᱚᱣᱟ, ᱯᱟᱞᱮ ᱠᱚ ᱦᱮᱡ ᱟᱠᱟᱱᱟ᱾ ᱦᱚᱲ ᱜᱮᱛᱚ ᱵᱟᱹᱱᱩᱜ ᱠᱚᱣᱟ᱾ ᱨᱮᱧᱡᱚᱨ ᱠᱚ, ᱯᱷᱚᱨᱮᱥᱴᱚᱨ ᱠᱚ? ᱵᱟᱝ ᱜᱮ, ᱪᱤᱞᱤ ᱦᱚᱸ ᱵᱟᱠᱚ ᱦᱮᱡ ᱟᱠᱟᱱᱟ᱾ ᱥᱩᱨ ᱨᱮ ᱥᱚᱨᱯᱚᱧᱪ ᱢᱮᱱᱟᱭᱟ, ᱥᱚᱨᱯᱚᱧᱪ ᱦᱮᱡ ᱞᱮᱱᱟ ᱥᱮ ᱵᱟᱝ? ᱥᱚᱨᱯᱚᱧᱪ ᱦᱚᱸ ᱵᱟᱭ ᱦᱮᱡ ᱟᱠᱟᱱᱟ᱾ ᱥᱚᱨᱯᱚᱧᱪ ᱜᱮᱛᱚ ᱧᱮᱧᱮᱞ ᱫᱚ ᱥᱚᱨᱦᱟᱭ ᱫᱟᱹᱭ ᱠᱚ ᱱᱮᱰᱟ ᱠᱮᱫ, ᱦᱚᱯᱚᱱ ᱮᱨᱟ ᱢᱤᱥᱤᱨᱟ ᱟᱥᱟ ᱫᱷᱩᱨᱟᱣᱮᱱ᱾ ᱥᱚᱨᱦᱟᱭ ᱫᱟᱹᱭ ᱠᱚ ᱱᱮᱰᱟ ᱠᱮᱫ, ᱦᱚᱯᱚᱱ ᱮᱨᱟ ᱢᱤᱥᱤᱨᱟ ᱟᱥᱟ ᱫᱷᱩᱨᱟᱣᱮᱱ᱾ ᱠᱟᱹᱨᱤᱜᱚᱞ ᱠᱚᱞᱯᱚᱱᱟ ᱦᱟᱸᱥᱫᱟ ᱯᱟᱞᱮᱱ ᱥᱟᱱᱟᱢ ᱦᱚᱲ ᱜᱮ ᱟᱹᱰᱤ ᱱᱟᱯᱟᱭ ᱜᱮᱵᱚᱱ ᱩᱨᱩᱢᱮᱭᱟ᱾ ᱟᱭᱟᱜ ᱥᱮᱨᱮᱧ ᱨᱟᱦᱟᱛᱮ ᱵᱷᱟᱨᱚᱛ ᱫᱤᱥᱚᱢ ᱨᱮᱭᱟᱜ ᱵᱤᱦᱟᱨ, ᱵᱮᱝᱜᱚᱞ, ᱟᱥᱟᱢ, ᱩᱲᱤᱥᱥᱟ ᱢᱟ ᱦᱮᱸᱜᱮ, ᱱᱮᱯᱟᱞ, ᱵᱟᱝᱞᱟᱫᱮᱥ ᱥᱟᱶᱛᱮ ᱵᱷᱟᱨᱚᱛ ᱵᱟᱦᱨᱮ ᱨᱮ ᱜᱤᱨᱟᱹᱵᱟᱹᱥᱤ ᱢᱮᱱᱟᱜ ᱠᱚ ᱥᱟᱱᱛᱟᱲ ᱦᱚᱯᱚᱱ ᱠᱚᱞᱯᱚᱱᱟ ᱦᱟᱸᱥᱫᱟ ᱥᱮᱨᱮᱧ ᱨᱟᱦᱟ ᱛᱮᱠᱚ ᱢᱩᱦᱱᱤ ᱟᱠᱟᱱᱟ᱾ ᱦᱮᱸ, ᱠᱟᱛᱷᱟ ᱫᱚ ᱱᱚᱣᱟ ᱠᱟᱱᱟ, ᱠᱚᱞᱯᱚᱱᱟ ᱦᱟᱸᱥᱫᱟ ᱢᱤᱫᱴᱟᱝ ᱤᱭᱩᱴᱤᱭᱩᱵᱽ ᱪᱮᱱᱮᱞ, ᱡᱟᱦᱟᱸ ᱫᱚ ᱮᱵᱷᱮᱱ ᱠᱳᱭᱮᱞ ᱚᱯᱷᱤᱥᱤᱭᱟᱞ ᱢᱮᱱᱛᱮ ᱛᱟᱦᱮᱸ ᱠᱟᱱᱟ᱾ ᱟᱹᱰᱤ ᱱᱟᱯᱟᱭ ᱯᱨᱳᱜᱨᱟᱢ ᱦᱩᱭ ᱠᱷᱟᱹᱛᱤᱨ ᱥᱟᱵᱥᱠᱨᱟᱭᱵᱟᱨ ᱦᱚᱸᱠᱚ ᱵᱟᱹᱲᱛᱤ ᱞᱮᱱᱟ, ᱢᱮᱱᱠᱷᱟᱱ ᱴᱮᱠᱱᱤᱠᱮᱞ ᱮᱴᱠᱮᱴᱚᱬᱮ ᱠᱷᱟᱹᱛᱤᱨ ᱮᱵᱷᱮᱱ ᱠᱳᱭᱮᱞ ᱚᱯᱷᱤᱥᱤᱭᱟᱞ ᱪᱮᱱᱮᱞ ᱫᱚ ᱵᱚᱱᱫᱚ ᱦᱟᱛᱟᱲ ᱜᱮᱭᱟ᱾ ᱚᱱᱟ ᱵᱚᱫᱚᱞ ᱛᱮ ᱮᱵᱷᱮᱱ ᱠᱳᱭᱮᱞ ᱚᱯᱷᱤᱥᱤᱭᱟᱞ 2 ᱢᱮᱱᱛᱮ ᱟᱨᱦᱚᱸ ᱱᱟᱣᱟ ᱢᱤᱫᱴᱟᱝ ᱪᱮᱱᱮᱞ ᱡᱷᱤᱡ ᱟᱠᱟᱱᱟ᱾ ᱧᱮᱧᱮᱞᱤᱭᱟᱹ ᱠᱚᱴᱷᱮᱱ ᱱᱮᱦᱚᱨ, ᱮᱵᱷᱮᱱ ᱠᱳᱭᱮᱞ ᱚᱯᱷᱤᱥᱤᱭᱟᱞ 2 ᱪᱮᱱᱮᱞ ᱵᱚᱱ ᱧᱮᱞ ᱥᱟᱸᱜᱮ ᱢᱟ ᱟᱨ ᱥᱟᱵᱥᱠᱨᱟᱭᱤᱵ ᱫᱚ ᱟᱞᱚᱵᱚᱱ ᱦᱤᱲᱤᱧ ᱢᱟ᱾